ᱦᱚᱲᱮ ᱡᱚᱢ ᱠᱮᱜᱼᱟ ᱦᱚᱲᱟᱜ ᱡᱤᱞ᱾ ᱟᱨ ᱵᱟᱝᱢᱟ ᱵᱟᱨ ᱦᱚᱲ ᱦᱚᱲ ᱢᱚᱥᱟᱬᱤ ᱨᱮ, ᱢᱟᱲ ᱜᱷᱟᱹᱴᱤ ᱨᱮ ᱢᱤᱫ ᱦᱚᱲᱟᱜ ᱜᱚᱡ ᱦᱚᱲᱢᱚ ᱠᱚ ᱨᱟᱯᱟᱜᱮᱫ ᱛᱟᱦᱮᱸᱫ, ᱢᱮᱱᱠᱷᱟᱱ ᱚᱸᱰᱮ ᱠᱷᱚᱱ ᱜᱮ ᱢᱤᱫ ᱯᱤᱥ ᱚᱰᱚᱠ ᱠᱟᱛᱮᱫ ᱵᱟᱨ ᱦᱚᱲ ᱠᱤᱱ ᱡᱚᱢ ᱟᱠᱟᱜᱼᱟ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱟᱨ ᱵᱟᱝᱢᱟ ᱦᱟᱦᱟᱲᱟᱜ ᱜᱮᱢ ᱵᱩᱡᱷᱟᱹᱣᱟ ᱱᱚᱣᱟ ᱪᱤᱛᱟᱹᱨ ᱦᱮᱡ ᱮᱱ ᱛᱟᱭᱚᱢ᱾ ᱱᱚᱣᱟ ᱫᱚ ᱧᱮᱞ ᱧᱟᱢ ᱟᱠᱟᱱᱟ ᱢᱚᱭᱩᱨᱵᱷᱚᱸᱡᱽ ᱦᱚᱱᱚᱛ ᱨᱮᱱᱟᱝ ᱵᱚᱲᱚᱥᱟᱦᱤ ᱵᱞᱚᱠ ᱯᱨᱚᱛᱟᱯᱯᱩᱨ ᱡᱤᱯᱤ ᱨᱮᱱᱟᱝ ᱵᱚᱱᱫᱷᱚᱥᱟᱦᱤ ᱟᱹᱛᱩ ᱨᱮ᱾ ᱱᱚᱣᱟ ᱵᱚᱱᱫᱷᱚᱥᱟᱦᱤ ᱟᱹᱛᱩ ᱨᱤᱱ ᱢᱤᱫ ᱠᱩᱲᱤ ᱜᱤᱫᱽᱨᱟᱹ, ᱡᱟᱦᱟᱸᱭ ᱫᱚ 25 ᱥᱟᱞᱮ ᱦᱩᱭᱩᱜᱼᱟ, ᱢᱚᱫᱷᱩᱥᱢᱤᱛᱟ ᱥᱤᱝ ᱢᱮᱱᱛᱮ, ᱢᱟᱦᱟᱱᱫᱮᱨ ᱦᱤᱞᱳᱜ ᱟᱡᱟᱜ ᱜᱚᱡ ᱦᱚᱲᱢᱚ ᱠᱚ ᱨᱟᱯᱟᱜᱮᱫ ᱛᱟᱦᱮᱸᱫ ᱢᱟᱲ ᱜᱷᱟᱹᱴᱤ ᱨᱮ᱾ ᱢᱮᱱᱠᱷᱟᱱ ᱚᱱᱟ ᱨᱟᱯᱟᱜ ᱚᱠᱛᱚ ᱨᱮᱜᱮ ᱵᱟᱨ ᱦᱚᱲ ᱠᱤᱱ ᱛᱟᱦᱮᱸ ᱠᱟᱱᱟ, ᱡᱟᱦᱟᱸ ᱫᱚ ᱚᱱᱟ ᱥᱮᱸᱜᱮᱞ ᱩᱥᱠᱩᱨ ᱠᱚ ᱫᱟᱭᱤᱛᱛᱚ ᱨᱮ, ᱡᱟᱦᱟᱸ ᱥᱩᱱᱫᱚᱨ ᱥᱤᱝ ᱢᱮᱱᱛᱮ ᱧᱩᱛᱩᱢ, ᱩᱱᱤ ᱫᱚ ᱢᱤᱫ ᱵᱚᱭᱚᱥᱠᱚ ᱦᱚᱲ ᱠᱟᱱᱟᱭ, 58 ᱛᱟᱭ ᱥᱟᱞ ᱦᱩᱭ ᱟᱠᱟᱱᱟ, ᱟᱨ ᱢᱤᱫ ᱫᱚ ᱱᱚᱨᱮᱱᱫᱨᱚ ᱥᱤᱝ᱾ ᱱᱩᱠᱤᱱ ᱵᱟᱨ ᱦᱚᱲ ᱥᱮᱸᱜᱮᱞ ᱩᱥᱠᱩᱨ ᱠᱚᱨᱮ ᱠᱤᱱ ᱛᱟᱦᱮᱸ ᱠᱟᱱᱟ, ᱡᱟᱦᱟᱸ ᱫᱚ ᱚᱱᱟ ᱵᱚᱱᱫᱷᱚᱥᱟᱦᱤ ᱥᱩᱨ ᱨᱤᱱ ᱫᱟᱱᱛᱩᱲ ᱟᱹᱛᱩ ᱨᱤᱱ ᱠᱟᱱᱟ ᱠᱤᱱ᱾ ᱱᱩᱠᱤᱱ ᱫᱚ ᱟᱠᱚᱨᱤᱱ ᱨᱤᱞᱮᱴᱮᱰ ᱦᱚᱲ ᱠᱟᱱ ᱜᱮᱭᱟ ᱠᱤᱱ᱾ ᱢᱮᱱᱫᱚ ᱱᱩᱠᱤᱱ ᱜᱮ ᱢᱤᱫ ᱯᱤᱥ ᱚᱰᱚᱠ ᱠᱟᱛᱮᱫ ᱢᱟᱜ ᱜᱟᱹᱰᱤ ᱠᱮᱜᱼᱟ ᱠᱤᱱ ᱟᱨ ᱴᱩᱠᱲᱟ ᱴᱩᱠᱲᱟ ᱠᱮᱜᱼᱟ ᱠᱤᱱ ᱟᱨ ᱟᱹᱠᱤᱱ ᱠᱤᱱ ᱡᱚᱢ ᱟᱠᱟᱜᱼᱟ᱾ ᱠᱷᱚᱵᱚᱨ ᱱᱚᱣᱟ ᱫᱚ, ᱡᱟᱦᱟᱸ ᱫᱚ ᱚᱸᱰᱮ ᱠᱚ ᱨᱟᱯᱟᱜ ᱮ ᱠᱟᱱ ᱛᱟᱦᱮᱸᱫ, ᱢᱤᱫᱴᱟᱝ ᱴᱩᱠᱲᱟ ᱪᱮ ᱢᱤᱫᱴᱟᱝ ᱜᱟᱹᱰᱤᱡ ᱫᱚ ᱵᱟᱭ ᱡᱩᱞ ᱞᱮᱱᱟ᱾ ᱵᱟᱭ ᱡᱩᱞ ᱞᱮᱱᱠᱷᱟᱱ ᱚᱱᱟ ᱚᱰᱚᱠ ᱠᱟᱛᱮᱫ ᱟᱠᱚ ᱠᱚ ᱢᱟᱜ ᱯᱤᱥᱟ, ᱛᱟᱨᱯᱚᱨᱮ ᱟᱨ ᱯᱟᱹᱨᱤ ᱠᱚ ᱨᱟᱯᱟᱜ ᱨᱩᱣᱟᱹᱲᱟ ᱢᱮᱱᱛᱮ ᱠᱚ ᱞᱟᱹᱭ ᱠᱮᱜᱼᱟ᱾ ᱢᱮᱱᱫᱚ ᱚᱱᱟ ᱠᱚ ᱚᱰᱚᱠ ᱠᱮᱜᱼᱟ ᱢᱤᱫᱴᱟᱝ ᱴᱩᱠᱲᱟ 1 ᱠᱤᱞᱳ ᱜᱟᱱᱟᱜ, ᱢᱮᱱᱫᱚ ᱚᱰᱚᱠ ᱠᱟᱛᱮᱫ ᱟᱠᱚ ᱠᱚ ᱯᱮ ᱯᱤᱥ ᱠᱮᱜᱼᱟ᱾ ᱯᱮ ᱯᱤᱥ ᱠᱟᱛᱮᱫ ᱵᱟᱨ ᱯᱤᱥ ᱫᱚ ᱥᱮᱸᱜᱮᱞ ᱨᱮᱠᱤᱱ ᱥᱟᱢᱵᱟᱣ ᱨᱩᱣᱟᱹᱲ ᱠᱟᱫᱟ ᱟᱨ ᱢᱤᱫ ᱯᱤᱥ ᱫᱚᱠᱤᱱ ᱥᱟᱵ ᱠᱮᱜᱼᱟ᱾ ᱢᱮᱱᱫᱚ ᱚᱸᱰᱮ ᱥᱚᱸᱜᱮ ᱥᱚᱸᱜᱮ ᱦᱚᱲ ᱠᱚ ᱠᱩᱞᱤ ᱠᱮᱫ ᱠᱤᱱᱟ, "ᱫᱚ ᱱᱚᱣᱟ ᱪᱮᱫ ᱮᱢ ᱪᱤᱠᱟᱹᱭᱟ?" ᱢᱮᱱᱛᱮ᱾ ᱡᱟᱦᱟᱸᱭ ᱫᱚ ᱥᱩᱱᱫᱚᱨ ᱥᱤᱝ, ᱩᱱᱤ ᱫᱚ ᱚᱡᱷᱟ ᱢᱟᱹᱛᱤ ᱫᱷᱟᱨᱟ ᱦᱚᱲ ᱠᱟᱱᱟᱭ ᱢᱮᱱᱛᱮ ᱠᱚ ᱞᱟᱹᱭᱮᱜᱼᱟ᱾ ᱢᱮᱱᱫᱚ ᱩᱱᱤ ᱜᱮ ᱢᱤᱫ ᱯᱤᱥ ᱫᱚᱭ ᱥᱟᱵ ᱨᱩᱣᱟᱹᱲ ᱠᱮᱜᱼᱟ᱾ ᱥᱟᱵ ᱨᱩᱣᱟᱹᱲ ᱠᱮᱜᱼᱟᱭ ᱟᱨ ᱚᱸᱰᱮ ᱡᱟᱦᱟᱸ ᱨᱮ ᱥᱮᱸᱜᱮᱞ ᱠᱚ ᱡᱩᱞ ᱟᱠᱟᱫ ᱪᱮ ᱡᱟᱦᱟᱸ ᱨᱮ ᱛᱟᱠᱚ ᱚᱱᱟ ᱡᱩᱭ ᱠᱚ ᱵᱮᱱᱟᱣ ᱟᱠᱟᱫᱼᱟ, ᱢᱮᱱᱫᱚ ᱚᱸᱰᱮ ᱠᱷᱚᱱ ᱦᱚᱭ ᱛᱮ ᱦᱟᱱᱛᱮ ᱱᱟᱛᱮᱜᱼᱟ ᱥᱮᱸᱜᱮᱞ ᱢᱮᱱᱛᱮ ᱚᱸᱰᱮ ᱢᱤᱫᱴᱮᱱ ᱞᱩᱜᱽᱲᱤ ᱠᱚ ᱴᱟᱱᱟᱣ ᱞᱮᱜᱼᱟ᱾ ᱢᱮᱱᱫᱚ ᱚᱱᱟ ᱞᱩᱜᱽᱲᱤ ᱦᱟᱱᱟ ᱯᱟᱥᱴᱟᱭ ᱥᱮᱱ ᱮᱱᱟ᱾ ᱚᱱᱟ ᱞᱩᱜᱽᱲᱤ ᱦᱟᱱᱟ ᱯᱟᱥᱴᱟ ᱥᱮᱱ ᱠᱟᱛᱮᱫ ᱚᱱᱛᱮ ᱨᱮ ᱞᱟᱸᱫᱟ ᱠᱮᱜᱼᱟᱭ ᱟᱨᱮ ᱮᱱᱮᱡ ᱠᱮᱜᱼᱟ᱾ ᱢᱮᱱᱫᱚ ᱱᱚᱣᱟ ᱡᱤᱞ ᱱᱤᱛᱚᱜ ᱤᱧ ᱡᱚᱢᱟ, ᱱᱚᱣᱟ ᱡᱤᱞ ᱱᱤᱛᱚᱜ ᱤᱧ ᱡᱚᱢᱟ ᱢᱮᱱᱛᱮ ᱞᱟᱸᱫᱟ ᱠᱮᱜᱼᱟᱭ, ᱮᱱᱮᱡ ᱠᱮᱜᱼᱟᱭ᱾ ᱢᱮᱱᱫᱚ ᱟᱨ ᱥᱚᱸᱜᱮ ᱥᱚᱸᱜᱮ ᱜᱮ ᱩᱱᱤ ᱡᱚᱢ ᱠᱮᱜᱼᱟᱭ᱾ ᱤᱱᱟᱹ ᱛᱟᱭᱚᱢ ᱱᱩᱭ ᱱᱚᱨᱮᱱᱫᱨᱚ ᱥᱤᱝ ᱱᱩᱭ ᱦᱚᱸᱭ ᱡᱚᱢ ᱠᱮᱜᱼᱟ᱾ ᱢᱮᱱᱫᱚ ᱦᱚᱲ ᱠᱚ ᱛᱟᱦᱮᱸ ᱠᱟᱱ ᱜᱮᱭᱟ, ᱧᱮᱞ ᱠᱮᱫ ᱠᱤᱱ ᱜᱮᱭᱟ ᱠᱚ, ᱢᱮᱱᱫᱚ ᱥᱚᱸᱜᱮ ᱥᱚᱸᱜᱮ ᱠᱚ ᱠᱩᱞᱤ ᱠᱮᱫ ᱠᱤᱱᱟ, "ᱪᱮᱫ ᱞᱟᱹᱜᱤᱫ ᱮᱢ ᱡᱚᱢ ᱠᱮᱜᱼᱟ? ᱪᱮᱫᱟᱜ ᱮᱢ ᱡᱚᱢ ᱠᱮᱜᱼᱟ?" ᱢᱮᱱᱫᱚ ᱡᱚᱢ ᱥᱟᱨᱮᱡ ᱡᱤᱞ ᱫᱚᱠᱤᱱ ᱥᱟᱵ ᱞᱮᱫ ᱜᱮᱭᱟ, ᱢᱮᱱᱠᱷᱟᱱ ᱵᱟᱝ ᱠᱤᱱ ᱞᱟᱹᱭ ᱞᱮᱜᱼᱟ᱾ ᱵᱟᱝ ᱠᱤᱱ ᱞᱟᱹᱭ ᱞᱮᱫ ᱠᱷᱟᱱ ᱚᱸᱰᱮ ᱠᱚ ᱨᱮᱬᱮ ᱜᱷᱮᱪᱮ ᱵᱟᱲᱟᱭᱮᱱᱟ, ᱡᱟᱦᱟᱸ ᱫᱚ ᱢᱚᱫᱷᱩᱥᱢᱤᱛᱟ ᱚᱲᱟᱜ ᱨᱮᱱ ᱦᱚᱲ ᱠᱚ ᱥᱟᱞᱟᱜ ᱟᱠᱚ ᱠᱚ ᱨᱮᱬᱮ ᱜᱷᱮᱪᱮ ᱵᱟᱲᱟᱭᱮᱱᱟ᱾ ᱚᱸᱰᱮ ᱵᱟᱝ ᱨᱮᱬᱮ ᱜᱷᱮᱪᱮ ᱠᱟᱛᱮ ᱛᱟᱭᱚᱢ ᱫᱚ ᱴᱚᱞᱟ ᱛᱮᱠᱚ ᱦᱮᱡ ᱮᱱᱟ᱾ ᱴᱚᱞᱟ ᱛᱮᱠᱚ ᱟᱹᱜᱩ ᱠᱮᱫ ᱠᱤᱱᱟ ᱟᱨ ᱠᱚ ᱛᱚᱞ ᱠᱮᱫ ᱠᱤᱱᱟ, ᱟᱨ ᱵᱟᱝᱢᱟ ᱢᱤᱫ ᱴᱷᱮᱱ ᱠᱚ ᱫᱩᱲᱩᱵ ᱠᱮᱫ ᱠᱤᱱᱟ᱾ ᱤᱱᱟᱹ ᱛᱟᱭᱚᱢ ᱟᱹᱰᱤ ᱟᱭᱢᱟ ᱠᱚ ᱠᱩᱞᱤ ᱠᱮᱫ ᱠᱤᱱᱟ, ᱫᱚ ᱪᱮᱫᱟᱜ ᱵᱤᱱ ᱡᱚᱢ ᱠᱮᱭᱟ? ᱪᱮᱫ ᱠᱷᱟᱹᱛᱤᱨ ᱵᱤᱱ ᱡᱚᱢ ᱠᱮᱭᱟ? ᱱᱩᱭ ᱥᱩᱱᱫᱚᱨ ᱥᱤᱝ ᱡᱟᱦᱟᱸᱭ ᱢᱮᱱᱟᱜ ᱟᱠᱟᱫᱮᱭᱟ, ᱱᱩᱭ ᱫᱚ ᱢᱤᱫᱴᱟᱝ ᱚᱡᱷᱟᱢᱟᱹᱛᱤ ᱫᱷᱟᱨᱟ ᱦᱚᱲ ᱠᱟᱱᱟᱭ᱾ ᱚᱡᱷᱟᱢᱟᱹᱛᱤ ᱠᱚᱭ ᱠᱟᱹᱢᱤ ᱵᱟᱲᱟᱭᱟ᱾ ᱟᱨ ᱱᱩᱭ ᱢᱤᱫᱴᱟᱝ 25 ᱵᱚᱨᱥᱚ ᱠᱩᱲᱤ ᱜᱤᱫᱟᱹᱨᱟᱜ ᱡᱤᱞ, ᱡᱟᱦᱟᱸᱭ ᱫᱚ ᱰᱟᱺᱜᱩᱣᱟᱹ ᱠᱩᱲᱤ ᱜᱤᱫᱟᱹᱨ ᱠᱟᱱᱟᱭ, ᱩᱱᱤᱭᱟᱜ ᱜᱮ ᱡᱤᱞ ᱪᱮᱫᱟᱜ ᱠᱤᱱ ᱡᱚᱢ ᱠᱮᱜᱼᱟ, ᱱᱚᱣᱟ ᱠᱚ ᱠᱩᱞᱤ ᱠᱮᱫ ᱠᱤᱱᱟ ᱟᱭᱢᱟ, ᱢᱮᱱᱫᱚ ᱵᱟᱝ ᱠᱤᱱ ᱞᱟᱹᱭ ᱞᱮᱜᱼᱟ᱾ ᱵᱟᱝ ᱠᱤᱱ ᱞᱟᱹᱭ ᱞᱮᱜᱼᱟ, ᱠᱮᱵᱚᱞ ᱱᱤᱱᱟᱹᱝ ᱠᱤᱱ ᱞᱟᱹᱭ ᱞᱮᱜᱼᱟ, ᱫᱚ ᱢᱤᱫᱴᱟᱝ ᱠᱩᱲᱤ ᱦᱚᱲᱮ ᱞᱟᱹᱭ ᱟᱠᱟᱫ ᱞᱤᱧᱟ ᱫᱚ ᱱᱚᱣᱟ ᱡᱤᱞ ᱡᱚᱢ ᱞᱟᱹᱜᱤᱫ᱾ ᱢᱮᱱᱫᱚ ᱱᱚᱣᱟ ᱡᱤᱞ ᱡᱚᱢ ᱞᱟᱹᱜᱤᱫ ᱮ ᱞᱟᱹᱭ ᱟᱠᱟᱫ ᱞᱤᱧᱟ᱾ ᱢᱮᱱᱫᱚ ᱩᱱᱠᱤᱱ ᱟᱨ ᱵᱟᱝ ᱠᱤᱱ ᱞᱟᱹᱭ ᱞᱮᱜᱼᱟ ᱩᱱᱤᱭᱟᱜ ᱧᱩᱛᱩᱢ᱾ ᱵᱟᱝ ᱠᱤᱱ ᱞᱟᱹᱭ ᱞᱮᱫ ᱠᱷᱟᱱ ᱫᱚ ᱛᱟᱭᱚᱢ ᱫᱚ ᱛᱷᱟᱱᱟ ᱨᱮᱠᱚ ᱦᱮᱸᱰᱵᱚᱨ ᱠᱟᱫ ᱠᱤᱱᱟ᱾ ᱛᱷᱟᱱᱟ ᱵᱟᱞᱟᱭ ᱦᱮᱡ ᱮᱱᱟ ᱟᱨ ᱩᱱᱠᱤᱱᱮ ᱟᱠᱚᱴ ᱠᱮᱫ ᱠᱤᱱ ᱟᱨ ᱟᱹᱠᱤᱱ ᱴᱷᱮᱱ ᱠᱷᱚᱱ ᱢᱤᱫᱴᱟᱝ ᱜᱚᱸᱰᱤ ᱦᱚᱸᱭ ᱥᱤᱡᱽ ᱠᱮᱜᱼᱟ, ᱡᱟᱦᱟᱸ ᱢᱤᱫ ᱯᱤᱥ ᱠᱤᱱ ᱥᱟᱵ ᱞᱮᱜᱼᱟ, ᱜᱟᱢᱪᱷᱟ ᱨᱮ ᱜᱷᱮᱸᱴ ᱠᱟᱛᱮᱫ ᱠᱤᱱ ᱟᱹᱜᱩ ᱞᱮᱜᱼᱟ᱾ ᱚᱱᱟ ᱦᱚᱸ ᱟᱹᱠᱤᱱ ᱠᱤᱱ ᱞᱟᱹᱭᱮᱫ ᱜᱮᱭᱟ, ᱱᱚᱜᱼᱚᱭ ᱞᱤᱧ ᱟᱹᱜᱩ ᱟᱠᱟᱫᱼᱟ ᱢᱮᱱᱛᱮ᱾ ᱢᱤᱫ ᱯᱤᱥ ᱜᱟᱢᱪᱷᱟ ᱨᱮ ᱜᱷᱮᱸᱴ ᱠᱟᱛᱮᱫ ᱠᱤᱱ ᱟᱹᱜᱩ ᱞᱮᱫ ᱜᱮᱭᱟ᱾ ᱟᱹᱜᱩ ᱠᱟᱛᱮᱫ ᱟᱹᱠᱤᱱ ᱚᱱᱟ ᱯᱩᱞᱤᱥ ᱥᱤᱡᱽ ᱠᱮᱜᱼᱟᱭ ᱚᱱᱟ᱾ ᱢᱮᱱᱠᱷᱟᱱ ᱱᱤᱛᱚᱝ ᱵᱷᱳᱨ ᱩᱱᱠᱤᱱ ᱟᱠᱚᱴᱮ ᱫᱚᱦᱚ ᱟᱠᱟᱫ ᱠᱤᱱᱟ᱾ ᱴᱚᱞᱟ ᱨᱤᱱ ᱦᱚᱲᱟᱜ ᱞᱟᱹᱭ ᱫᱚ, ᱢᱮᱱᱫᱚ ᱨᱟᱯᱟᱜ ᱠᱮᱫᱮᱭᱟ ᱠᱚ, ᱚᱸᱰᱮ ᱜᱮ ᱱᱩᱠᱤᱱ ᱨᱟᱯᱟᱜ ᱫᱟᱭᱤᱛᱛᱚ ᱨᱮᱠᱤᱱ ᱛᱟᱦᱮᱸ ᱠᱟᱱᱟ᱾ ᱚᱱᱟ ᱦᱚᱲ ᱛᱟᱦᱮᱸ ᱵᱷᱤᱛᱤᱨ ᱨᱮᱜᱮ ᱢᱤᱫ ᱯᱤᱥ ᱚᱰᱚᱠ ᱠᱟᱛᱮᱫ ᱱᱚᱝᱠᱟ ᱠᱟᱭᱫᱟ ᱠᱟᱛᱮᱫ ᱠᱤᱱ ᱚᱰᱚᱠ ᱠᱮᱜᱼᱟ, ᱦᱚᱲ ᱵᱟᱝ ᱠᱚ ᱵᱩᱡᱷᱟᱹᱣ ᱧᱟᱢᱟ ᱚᱱᱟ ᱫᱚ ᱱᱩᱠᱤᱱ ᱠᱤᱱ ᱡᱚᱢᱟ ᱢᱮᱱᱛᱮ᱾ ᱢᱮᱱᱫᱚ ᱦᱚᱲᱟᱜ ᱡᱤᱞ ᱡᱚᱢ ᱟᱹᱰᱤ ᱦᱟᱦᱟᱲᱟᱜ ᱜᱮᱢ ᱵᱩᱡᱷᱟᱹᱣᱟ᱾ ᱢᱮᱱᱫᱚ ᱦᱚᱲᱟᱜ ᱡᱤᱞ ᱡᱚᱢ ᱟᱸᱡᱚᱢ ᱛᱮᱜᱮ ᱦᱚᱲᱢᱚ ᱨᱩᱢᱩᱧ ᱩᱛᱟᱹᱨᱚᱜ ᱠᱟᱱᱟ, ᱪᱮ ᱦᱚᱲᱢᱚ ᱥᱤᱨᱥᱤᱨᱟᱹᱣ ᱩᱛᱟᱹᱨᱚᱜ ᱠᱟᱱᱟ᱾ ᱢᱮᱱᱫᱚ ᱱᱩᱠᱤᱱ ᱚᱠᱟ ᱞᱮᱠᱟ ᱨᱮᱠᱤᱱ ᱡᱚᱢ ᱫᱟᱲᱮᱭᱟᱫᱟ? ᱱᱚᱰᱮ ᱠᱩᱠᱞᱤ ᱨᱟᱠᱟᱵᱼᱟ, ᱫᱚ ᱱᱩᱠᱤᱱ ᱪᱮᱫ ᱢᱟᱲᱟᱝ ᱠᱚᱨᱮ ᱠᱷᱚᱱ ᱦᱚᱲᱟᱜ ᱡᱤᱞ ᱠᱤᱱ ᱡᱚᱢ ᱟᱠᱟᱫ? ᱪᱮ ᱡᱚᱢ ᱯᱟᱹᱨᱠᱟᱹᱣ ᱟᱠᱟᱱᱟ ᱠᱤᱱ, ᱢᱟᱲᱟᱝ ᱠᱷᱚᱱ ᱠᱤᱱ ᱡᱚᱢ ᱟᱹᱜᱩ ᱟᱠᱟᱫ? ᱡᱟᱦᱟᱸᱭ ᱜᱮ ᱴᱚᱞᱟ ᱨᱮᱠᱚ ᱜᱩᱡᱩᱜ ᱠᱟᱱᱟ, ᱱᱚᱝᱠᱟ ᱨᱟᱯᱟᱜ ᱧᱩᱛᱩᱢ ᱛᱮ ᱥᱮᱱ ᱠᱟᱛᱮᱫ ᱪᱮᱫ ᱢᱟᱲᱟᱝ ᱠᱷᱚᱱ ᱠᱤᱱ ᱡᱚᱢ ᱟᱹᱜᱩ ᱟᱠᱟᱫ? ᱟᱵᱚ ᱵᱚ ᱟᱸᱡᱚᱢ ᱞᱮᱜᱼᱟ ᱱᱤᱭᱩᱡᱽ ᱠᱚᱨᱮ, ᱵᱟᱲᱟᱭ ᱞᱮᱫ ᱜᱮᱭᱟ ᱵᱚ ᱫᱚ, ᱡᱟᱦᱟᱸᱭ ᱨᱤᱞᱮᱥᱚᱱ ᱠᱚᱨᱮ ᱠᱚ ᱛᱟᱦᱮᱸ ᱠᱟᱱᱟ, ᱩᱱᱠᱩ ᱴᱩᱠᱲᱟ ᱴᱩᱠᱲᱟ ᱠᱟᱛᱮᱫ ᱟᱠᱚᱣᱟᱜ ᱡᱤᱞ ᱵᱟᱥᱠᱮᱴ ᱠᱚᱨᱮ, ᱯᱷᱨᱤᱡᱽ ᱠᱚᱨᱮ, ᱮᱢᱟᱱᱟᱜ ᱠᱚᱨᱮ ᱠᱚ ᱥᱟᱢᱵᱟᱣ ᱞᱮᱜᱼᱟ᱾ ᱱᱚᱝᱠᱟᱱ ᱱᱤᱭᱩᱡᱽ ᱠᱚ ᱟᱵᱚ ᱵᱚ ᱟᱸᱡᱚᱢ ᱵᱟᱲᱟ ᱞᱮᱜᱼᱟ᱾ ᱢᱮᱱᱫᱚ ᱡᱚᱢ ᱩᱛᱟᱹᱨ ᱞᱮᱜᱼᱟ ᱠᱚ, ᱱᱚᱣᱟ ᱫᱚ ᱵᱟᱭ ᱟᱸᱡᱚᱢ ᱞᱮᱱᱟ᱾ ᱢᱮᱱᱫᱚ ᱱᱚᱰᱮ ᱡᱟᱦᱟᱸᱭ ᱱᱩᱠᱤᱱ ᱟᱹᱫᱤᱵᱟᱹᱥᱤ ᱦᱚᱲ ᱠᱟᱱᱟ ᱠᱚ, ᱱᱩᱠᱩ ᱯᱤᱲᱤ ᱟᱹᱫᱤᱵᱟᱹᱥᱤ, ᱡᱟᱦᱟᱸ ᱫᱚ ᱥᱤᱝ ᱥᱚᱢᱯᱨᱚᱫᱟᱭ ᱨᱤᱱ ᱦᱚᱲ ᱠᱟᱱᱟ ᱠᱚ, ᱱᱩᱠᱤᱱ ᱡᱚ ᱵᱟᱨ ᱦᱚᱲ ᱪᱮᱫ ᱞᱮᱠᱟ ᱨᱮᱠᱤᱱ ᱡᱚᱢ ᱫᱟᱲᱮᱭᱟᱫᱟ ᱢᱤᱫ ᱦᱚᱲᱟᱜ ᱡᱤᱞ? ᱱᱟᱥᱮ ᱦᱚᱸ ᱠᱟᱹᱴᱤᱡ ᱵᱟᱹᱲᱤᱡ ᱵᱟᱝᱠᱤᱱ ᱢᱚᱱᱮ ᱞᱮᱜᱼᱟ, ᱡᱚᱢ ᱠᱮᱜᱼᱟ ᱠᱤᱱ ᱦᱚᱲᱟᱜ ᱡᱤᱞ᱾ ᱱᱚᱣᱟ ᱜᱷᱚᱴᱚᱱᱟ ᱱᱤᱛᱚᱝ ᱳᱰᱤᱥᱟ ᱨᱮ ᱢᱮᱱ ᱥᱴᱨᱤᱢ ᱢᱤᱰᱤᱭᱟ ᱪᱮ ᱥᱳᱥᱟᱞ ᱢᱤᱰᱤᱭᱟ ᱨᱮ ᱯᱩᱨᱟᱹ ᱪᱚᱨᱪᱟ ᱨᱮᱱᱟᱜ ᱵᱤᱥᱚᱭ ᱵᱮᱱᱟᱣ ᱟᱠᱟᱱᱟ᱾ ᱫᱚ ᱢᱚᱭᱩᱨᱵᱷᱚᱸᱡᱽ ᱨᱮ ᱢᱤᱫ ᱦᱚᱲ ᱡᱟᱦᱟᱸᱭ ᱫᱚ ᱦᱚᱲᱟᱜ ᱡᱤᱞᱮ ᱡᱚᱢ ᱠᱮᱜᱼᱟ, ᱟᱹᱰᱤ ᱪᱟᱨᱪᱟ ᱨᱮᱱᱟᱜ ᱵᱤᱥᱚᱭ ᱵᱮᱱᱟᱣ ᱟᱠᱟᱱᱟ᱾ ᱢᱮᱱᱫᱚ ᱱᱚᱣᱟ ᱡᱟᱦᱟᱸ ᱥᱤᱝ ᱥᱚᱢᱯᱨᱚᱫᱟᱭ ᱨᱤᱱ ᱦᱚᱲ ᱠᱟᱱᱟ ᱠᱚ, ᱱᱩᱠᱩ ᱫᱚ ᱥᱤᱝ ᱫᱚᱵᱚ ᱢᱮᱱ ᱫᱟᱲᱮᱭᱟᱠᱚᱣᱟ, ᱡᱟᱦᱟᱸ ᱵᱷᱩᱢᱤᱡᱽ ᱦᱚᱸᱠᱚ ᱢᱮᱛᱟ ᱠᱚ ᱠᱟᱱᱟ, ᱟᱨ ᱢᱤᱫᱴᱟᱝ ᱱᱩᱠᱩ ᱢᱩᱱᱰᱟ ᱦᱚᱸ ᱢᱮᱱᱟᱜ ᱟᱠᱟᱫ ᱠᱚᱣᱟ᱾ ᱢᱩᱱᱰᱟ ᱢᱮᱱᱫᱚ ᱚᱠᱚᱭ ᱥᱤᱝ ᱠᱟᱱᱟ ᱠᱚ, ᱱᱚᱣᱟ ᱠᱚᱱᱯᱷᱟᱨᱢ ᱫᱚ ᱵᱟᱭ ᱵᱟᱲᱟᱭ ᱟᱠᱟᱱᱟ ᱱᱤᱛᱚᱝ ᱵᱷᱳᱨ, ᱚᱠᱚᱭ ᱟᱹᱫᱤᱵᱟᱹᱥᱤ ᱜᱳᱥᱴᱤ ᱠᱟᱱᱟ ᱠᱚ ᱢᱮᱱᱛᱮ, ᱵᱷᱩᱢᱤᱡᱽ ᱠᱟᱱᱟ ᱠᱚ ᱪᱮ ᱢᱩᱱᱰᱟ ᱠᱟᱱᱟ ᱠᱚ, ᱱᱚᱣᱟ ᱫᱚ ᱵᱟᱭ ᱵᱟᱲᱟᱭ ᱟᱠᱟᱱᱟ ᱠᱞᱤᱭᱟᱨ ᱫᱚ᱾ ᱢᱮᱱᱫᱚ ᱵᱟᱲᱟᱭᱚᱜᱼᱟ ᱱᱟᱦᱟᱜ ᱱᱚᱣᱟ ᱫᱚ ᱪᱤᱞᱤ ᱜᱳᱥᱴᱤ ᱠᱟᱱᱟ ᱠᱚ ᱢᱮᱱᱛᱮ᱾ ᱢᱮᱱᱠᱷᱟᱱ ᱱᱩᱠᱤᱱ ᱟᱹᱫᱤᱵᱟᱹᱥᱤ ᱦᱚᱲ ᱜᱮ ᱥᱩᱱᱫᱚᱨ ᱥᱤᱝ, ᱱᱚᱨᱮᱱᱫᱨᱚ ᱥᱤᱝ ᱚᱠᱟ ᱞᱮᱠᱟ ᱨᱮᱠᱤᱱ ᱡᱚᱢ ᱫᱟᱲᱮᱭᱟᱫᱟ ᱦᱚᱲᱟᱜ ᱡᱤᱞ ᱜᱮ? ᱱᱚᱣᱟ ᱢᱤᱫ ᱦᱟᱦᱟᱲᱟᱜ ᱜᱮᱢ ᱵᱩᱡᱷᱟᱹᱣᱟ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾